ᱞᱮ ᱢᱮᱛᱟᱭ ᱠᱟᱱᱟ, ᱜᱟᱛᱮ ᱠᱚ ᱴᱷᱮᱡ ᱞᱟᱜᱟᱣ ᱢᱮ, ᱪᱮᱫᱟᱜ ᱵᱟᱝ ᱞᱟᱜᱟᱜ ᱠᱟᱱᱟ? ᱟᱫᱚ ᱜᱟᱛᱮ ᱴᱷᱮᱡ ᱞᱟᱜᱟᱣ ᱠᱮᱫᱟ᱾ ᱟᱫᱚ ᱢᱤᱫᱴᱮᱡ ᱜᱟᱛᱮ ᱫᱚᱭ ᱢᱮᱱᱫᱟ, ᱰᱩᱵᱟᱹ ᱫᱚ ᱰᱩᱵᱟᱹᱣ ᱟᱠᱟᱱ ᱜᱮᱭᱟ ᱠᱚ ᱞᱟᱹᱭᱫᱟ, ᱚᱱᱟᱛᱮ ᱯᱟᱥᱮᱡ ᱵᱟᱝ ᱧᱟᱢᱚᱜ ᱠᱟᱱᱟ ᱥᱤᱜᱽᱱᱮᱞ᱾ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫᱴᱮᱡ ᱵᱷᱤᱰᱤᱭᱳ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱚ ᱟᱹᱰᱤ ᱫᱩᱠ ᱥᱟᱞᱟᱜ ᱵᱷᱤᱰᱤᱭᱳᱧ ᱟᱹᱜᱩ ᱟᱠᱟᱫ ᱛᱟᱵᱚᱱᱟ᱾ ᱛᱚ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱛᱮᱦᱮᱧ ᱫᱚ ᱟᱵᱚᱨᱮᱱ ᱜᱳᱯᱟᱞ ᱢᱟᱨᱟᱱᱰᱤᱭᱟᱜ ᱥᱟᱹᱦᱤᱫ ᱦᱚᱲᱢᱚ ᱠᱚ ᱟᱹᱜᱩ ᱟᱠᱟᱫ ᱛᱟᱭᱟ᱾ ᱛᱚ ᱪᱚᱞᱚ ᱚᱱᱟ ᱵᱷᱤᱰᱤᱭᱳ ᱛᱷᱚᱲᱟ ᱜᱟᱱ ᱵᱚᱱ ᱧᱮᱞ ᱞᱮᱜᱮ᱾ ᱱᱤᱛᱚᱝ ᱫᱚ ᱤᱧ ᱜᱚᱜᱚ ᱫᱚᱭ ᱠᱚᱭᱚᱜ ᱦᱚᱨ ᱠᱟᱫᱟ᱾ ᱤᱧᱟᱹᱜ ᱦᱚᱯᱚᱱ ᱨᱮᱱ ᱜᱤᱫᱽᱨᱟᱹ ᱛᱤᱨᱮᱠᱚ ᱟᱹᱜᱩᱣᱟᱹᱧᱟ, ᱛᱤᱨᱮᱧ ᱧᱮᱞᱮᱭᱟ? ᱛᱚᱵᱮ ᱜᱟᱛᱮ ᱠᱚ, ᱦᱚᱞᱟ ᱢᱟᱦᱫᱮᱨ ᱯᱮ ᱵᱟᱲᱟᱭ ᱜᱮᱭᱟ ᱡᱚᱛᱚ ᱦᱚᱲ, ᱥᱤᱠᱤᱢ ᱨᱮ ᱟᱹᱰᱤ ᱡᱟᱹᱥᱛᱤ ᱮᱥᱮ ᱢᱮᱱ ᱠᱮᱭᱟ ᱥᱮ ᱟᱹᱰᱤ ᱡᱟᱹᱥᱛᱤ ᱫᱟᱜ ᱠᱮᱫᱟ, ᱥᱮ ᱟᱹᱰᱤ ᱡᱟᱹᱥᱛᱤ ᱫᱟᱜ ᱠᱮᱫᱟ᱾ ᱟᱨ ᱡᱟᱦᱟᱸ ᱫᱚ ᱟᱵᱚᱨᱮᱱ ᱱᱩᱭ ᱜᱳᱯᱟᱞ ᱢᱟᱨᱟᱱᱰᱤ ᱫᱟᱫᱟ ᱦᱚᱸ, ᱩᱱᱠᱩ ᱡᱮ ᱚᱸᱰᱮ ᱢᱤᱫᱴᱮᱱ ᱠᱮᱵᱽ ᱛᱟᱦᱮᱸ ᱠᱟᱱ ᱛᱟᱠᱚᱣᱟ, 22 ᱡᱚᱱ ᱠᱚ ᱛᱟᱦᱮᱸ ᱠᱟᱱᱟ᱾ ᱟᱨ ᱪᱮᱫ ᱮᱢ ᱢᱮᱱ ᱠᱮᱭᱟ, ᱫᱟᱜ ᱣᱟᱡᱟ ᱥᱮ ᱩᱱᱠᱩ ᱠᱚ ᱩᱛᱩᱭᱮᱱᱟ᱾ ᱛᱚ ᱱᱚᱣᱟ ᱨᱮ ᱟᱵᱚᱨᱮᱱ ᱜᱳᱯᱟᱞ ᱢᱟᱨᱟᱱᱰᱤ ᱦᱚᱸᱭ ᱥᱮᱞᱮᱫ ᱠᱟᱱ ᱛᱟᱵᱚᱱᱟ᱾ ᱛᱚ ᱟᱨ ᱱᱩᱠᱩ ᱥᱟᱶᱛᱮ ᱟᱭᱢᱟ ᱠᱚ ᱜᱟᱱ ᱡᱟᱣᱟᱱ ᱠᱚ ᱛᱟᱦᱮᱸ ᱠᱟᱱᱟ, 22ᱴᱤ, 22ᱴᱤ ᱨᱮ ᱟᱴᱴᱤ ᱫᱚᱠᱚ ᱧᱟᱢ ᱟᱠᱟᱫ ᱠᱚᱣᱟ᱾ ᱟᱨ ᱱᱚᱣᱟ ᱨᱮᱱ ᱟᱵᱚᱨᱮᱱ ᱜᱳᱯᱟᱞ ᱢᱟᱨᱟᱱᱰᱤ ᱦᱚᱸ ᱱᱚᱣᱟ ᱨᱮ ᱡᱟᱦᱟᱸᱭᱟᱜ ᱱᱩᱭᱟᱜ ᱫᱚ ᱥᱟᱹᱦᱤᱫ ᱦᱚᱲᱢᱚ ᱠᱚ ᱟᱹᱜᱩ ᱠᱮᱫ ᱛᱟᱭᱟ ᱚᱲᱟᱜ ᱛᱮ᱾ ᱥᱮ ᱟᱨ ᱡᱚᱛᱚ ᱦᱚᱲ ᱯᱮ ᱢᱮᱱ ᱜᱮᱭᱟ ᱥᱮ ᱜᱳᱯᱟᱞ ᱢᱟᱨᱟᱱᱰᱤ ᱫᱚ ᱚᱠᱟᱨᱮᱱ ᱠᱟᱱᱟ? ᱛᱚ ᱪᱚᱞᱚ ᱱᱚᱣᱟ ᱵᱷᱤᱰᱤᱭᱳ ᱨᱮᱧ ᱞᱟᱹᱭ᱾ ᱫᱩᱠᱠᱷᱚ ᱢᱮᱱᱟᱜᱼᱟ ᱪᱮᱛᱟᱱ ᱨᱮ, ᱜᱚᱨᱵᱚ ᱢᱮᱱᱟᱜᱼᱟ ᱠᱚᱲᱟᱢ ᱵᱷᱤᱛᱨᱤ ᱨᱮ᱾ ᱩᱱᱤ ᱫᱚ ᱥᱩᱫᱷᱩ ᱥᱩᱫᱷᱩ ᱤᱧ ᱨᱮᱱ ᱵᱚᱭᱦᱟ ᱫᱚᱭ ᱵᱟᱝ ᱠᱟᱱᱟ, ᱫᱤᱥᱚᱢ ᱦᱚᱲ ᱵᱚᱭᱦᱟ ᱠᱟᱱᱟᱭ᱾ ᱩᱱᱟᱹᱜ ᱜᱟᱱ ᱫᱤᱥᱚᱢ ᱦᱚᱲ ᱨᱮᱱ ᱵᱚᱭᱦᱟ ᱠᱟᱱᱟᱭ᱾ ᱤᱧ ᱜᱚᱜᱚ ᱫᱚ ᱵᱷᱟᱨᱚᱛ ᱜᱚᱜᱚᱣᱟᱜ ᱦᱚᱵᱚᱨ ᱨᱮᱭ ᱠᱩᱞ ᱞᱮᱫᱮᱭᱟ, "ᱮ ᱵᱮᱴᱟ, ᱫᱩ ᱪᱟᱞᱟᱜ ᱢᱮ, ᱤᱧ ᱫᱚ ᱱᱚᱰᱮ ᱫᱚ ᱴᱷᱤᱠ ᱜᱤᱧ ᱛᱟᱦᱮᱸ ᱫᱟᱲᱮᱭᱟᱜᱼᱟ᱾ ᱵᱷᱟᱨᱚᱛ ᱜᱚᱜᱚ ᱵᱟᱭ ᱫᱟᱲᱮᱭᱟᱜ ᱠᱟᱱᱟ, ᱩᱱᱤ ᱜᱚᱲᱚᱣᱟᱭ ᱢᱮ᱾" ᱱᱤᱛᱚᱝ ᱫᱚ ᱤᱧ ᱜᱚᱜᱚ ᱫᱚᱭ ᱠᱚᱭᱚᱜ ᱦᱚᱨ ᱠᱟᱫᱟ, ᱤᱧᱟᱹᱜ ᱦᱚᱯᱚᱱ ᱨᱮᱱ ᱜᱤᱫᱽᱨᱟᱹ ᱛᱤᱨᱮᱠᱚ ᱟᱹᱜᱩᱣᱟᱹᱧᱟ, ᱛᱤᱨᱮᱧ ᱧᱮᱞᱮᱭᱟ᱾ ᱟᱹᱭᱩᱵ ᱦᱟᱹᱨᱤᱡ ᱫᱚᱭ ᱯᱷᱳᱱ ᱟᱠᱟᱫ ᱜᱮᱭᱟ ᱥᱟᱨᱟᱫᱤᱱ ᱜᱮ᱾ ᱟᱫᱚ ᱵᱩᱫᱷᱵᱟᱨ ᱦᱤᱞᱳᱜ ᱥᱮᱛᱟᱜ ᱫᱚᱭ ᱯᱷᱳᱱᱮᱫ ᱛᱟᱞᱮᱭᱟ ᱵᱟᱹᱦᱩ, ᱟᱫᱚᱭ ᱢᱮᱱᱫᱟ, "ᱵᱟᱝ ᱞᱟᱜᱟᱜ ᱠᱟᱱᱟ ᱯᱷᱳᱱ ᱫᱚ᱾" ᱟᱫᱚᱞᱮ ᱢᱮᱛᱟᱭ ᱠᱟᱱᱟ, "ᱜᱟᱛᱮ ᱠᱚᱴᱷᱮᱡ ᱞᱟᱜᱟᱣ ᱢᱮ, ᱪᱮᱫᱟᱜ ᱵᱟᱝ ᱞᱟᱜᱟᱜ ᱠᱟᱱᱟ?" ᱟᱫᱚ ᱜᱟᱛᱮ ᱴᱷᱮᱡ ᱞᱟᱜᱟᱣ ᱠᱮᱫᱟ᱾ ᱟᱫᱚ ᱢᱤᱫᱴᱮᱡ ᱜᱟᱛᱮ ᱫᱚᱭ ᱢᱮᱱᱫᱟ, "ᱰᱩᱵᱟᱹ ᱫᱚ ᱰᱩᱵᱟᱹᱣ ᱟᱠᱟᱱ ᱜᱮᱭᱟ ᱠᱚ ᱞᱟᱹᱭᱫᱟ, ᱚᱱᱟᱛᱮ ᱯᱟᱥᱮᱡ ᱵᱟᱝ ᱧᱟᱢᱚᱜ ᱠᱟᱱᱟ ᱥᱤᱜᱽᱱᱮᱞ᱾" ᱛᱚᱵᱮ ᱜᱟᱛᱮ ᱠᱚ, ᱟᱵᱚᱨᱮᱱ ᱜᱳᱯᱟᱞ ᱢᱟᱨᱟᱱᱰᱤ ᱦᱚᱸ ᱟᱵᱚ ᱫᱮᱥ ᱞᱟᱹᱜᱤᱫ ᱮ ᱥᱟᱹᱦᱤᱫ ᱮᱱ ᱛᱟᱵᱚᱱᱟ, ᱥᱮ ᱟᱹᱰᱤ ᱫᱩᱠ ᱦᱚᱸ ᱟᱹᱰᱤ ᱫᱩᱠ ᱟᱹᱭᱠᱟᱹᱣ ᱮᱱᱟ᱾ ᱛᱚ ᱵᱷᱤᱰᱤᱭᱳ ᱠᱟᱡᱟᱠ ᱵᱷᱟᱭᱨᱟᱞ ᱛᱟᱵᱚᱱ ᱯᱮ, ᱟᱨ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱩᱥᱤᱭᱟᱜ ᱠᱷᱟᱱ ᱯᱮ ᱞᱟᱭᱤᱠ ᱯᱮ ᱟᱨ ᱠᱚᱢᱮᱱᱴ ᱯᱮ, ᱟᱨ ᱦᱮᱸ ᱜᱟᱛᱮ, ᱡᱟᱦᱟᱸᱭ ᱠᱚᱜᱮ ᱟᱞᱮᱭᱟᱜ ᱪᱮᱱᱮᱞ ᱯᱮ ᱱᱟᱣᱟᱭ ᱠᱷᱟᱱ ᱫᱚ ᱥᱟᱵᱥᱠᱨᱟᱭᱤᱵ ᱯᱮ᱾